ᱩᱱᱤ ᱩᱛᱟᱹᱨ ᱫᱚ ᱵᱟᱹᱧ ᱥᱤ ᱦᱚᱪᱚᱭᱮᱭᱟ, ᱥᱤ ᱦᱚᱪᱚᱭᱮᱭᱟ, ᱥᱤ ᱦᱚᱪᱚᱭᱮᱭᱟ, ᱥᱤ ᱦᱚᱪᱚᱭᱮᱭᱟ, ᱥᱤ ᱦᱚᱪᱚᱭᱮᱭᱟ, ᱥᱤ ᱦᱚᱪᱚᱭᱮᱭᱟ᱾ ᱪᱮᱫ ᱞᱟᱹᱜᱤᱫ ᱦᱤᱞᱤ? ᱪᱮᱫ ᱪᱮᱠᱟᱭᱮᱱ ᱛᱮ? ᱩᱱᱤ ᱢᱟ ᱵᱟᱹᱵᱩ ᱦᱚᱲ ᱡᱟᱦᱟᱸ ᱞᱮᱠᱟᱭ ᱠᱷᱟᱴᱚ ᱜᱮᱭᱟ, ᱱᱟᱦᱮᱞ ᱦᱚᱸ ᱛᱟᱭ ᱚᱱᱠᱟ ᱜᱮ ᱴᱷᱮᱱᱴᱟᱭ, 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 ᱴᱷᱮᱱᱴᱟᱭ᱾ ᱟᱢ ᱫᱟᱫᱟ ᱛᱷᱟᱠᱟᱣ ᱞᱮᱱ ᱚᱠᱛᱚ ᱨᱤᱧ ᱥᱤ ᱦᱚᱪᱚ ᱞᱮᱫᱮᱭᱟ᱾ ᱠᱷᱟᱹᱞᱤ ᱩᱛᱟᱹᱨ ᱠᱷᱟᱹᱞᱤ ᱜᱮ ᱵᱟᱹᱵᱩ ᱪᱮᱛᱟᱱ ᱪᱮᱛᱟᱱᱮ ᱥᱤᱭᱟᱫ ᱫᱤᱧᱟ᱾ ᱤᱧ ᱢᱟ ᱠᱩᱥᱤ ᱜᱮ ᱵᱟᱹᱧ, ᱠᱩᱥᱤ ᱜᱮ ᱵᱟᱹᱧ, ᱠᱩᱥᱤ ᱜᱮ ᱵᱟᱹᱧ, ᱠᱩᱥᱤ ᱜᱮ ᱵᱟᱹᱧ ᱵᱩᱡᱷᱟᱹᱣ ᱞᱮᱫᱟ᱾ ᱟᱨ ᱵᱟᱝᱠᱷᱟᱱ ᱵᱟᱹᱰᱩ ᱦᱚᱸ ᱠᱟᱹᱢᱤ ᱠᱚᱨᱮ ᱡᱩᱞᱩᱝ ᱜᱮᱭᱟ᱾ ᱡᱩᱞᱩᱝ ᱱᱟ ᱵᱩᱥᱤᱨᱴᱟ᱾ ᱱᱤᱥᱟᱹ ᱠᱟᱛᱮ ᱜᱮ ᱦᱚᱨᱚᱵᱚᱨᱚᱜᱼᱟ᱾ ᱠᱟᱹᱢᱤ ᱠᱚᱫᱚ ᱭᱟ ᱵᱟᱭ ᱚᱲᱚᱵᱚᱝᱟᱭᱟ᱾ ᱮ ᱦᱤᱞᱤ, ᱱᱤᱥᱟᱹ ᱦᱚᱲ ᱫᱚ ᱚᱱᱠᱟ ᱫᱷᱟᱨᱟ ᱜᱮᱭᱟ᱾ ᱚᱱᱟ ᱛᱮᱜᱮ ᱛᱚ ᱵᱟᱹᱵᱩᱧ ᱢᱮᱛᱟᱢ ᱠᱟᱱᱟ, ᱢᱚᱱᱮ ᱠᱮᱴᱮᱡ ᱠᱟᱛᱮ ᱪᱮᱥᱴᱟ ᱞᱮᱜᱟᱭ ᱢᱮᱥᱮ, ᱯᱟᱹᱛᱭᱟᱹᱣ ᱢᱮᱱᱟᱜ ᱛᱤᱧᱟ ᱟᱢ ᱫᱚᱢ ᱜᱟᱱ ᱜᱮᱭᱟ᱾ ᱱᱤᱛᱚᱜ ᱫᱚ ᱤᱧᱟᱹᱜ ᱦᱚᱸ ᱟᱢ ᱨᱮᱜᱮ ᱛᱤᱧ ᱟᱥᱟ ᱵᱷᱚᱨᱥᱟ, ᱥᱟ ᱵᱷᱚᱨᱥᱟ, ᱥᱟ ᱵᱷᱚᱨᱥᱟ, ᱥᱟ ᱵᱷᱚᱨᱥᱟ, ᱥᱟ ᱵᱷᱚᱨᱥᱟ᱾ ᱮ ᱵᱟᱹᱵᱩ, ᱟᱢ ᱫᱚ ᱢᱟᱲᱟᱝ ᱦᱚᱸᱢ ᱥᱤ ᱵᱟᱲᱟ ᱟᱠᱟᱫ, ᱥᱤ ᱵᱟᱲᱟ ᱟᱠᱟᱫ, ᱥᱤ ᱵᱟᱲᱟ ᱟᱠᱟᱫ, ᱥᱤ ᱵᱟᱲᱟ ᱟᱠᱟᱫ, ᱥᱤ ᱵᱟᱲᱟ ᱟᱠᱟᱫ ᱛᱤᱧᱟ, ᱚᱱᱟᱛᱤᱧ ᱡᱚᱵᱚᱨᱮᱫ ᱢᱮᱭᱟ᱾ ᱮ ᱦᱤᱞᱤ, ᱩᱱᱟᱹᱜ ᱮᱢ ᱡᱚᱵᱚᱨ ᱠᱤᱫᱤᱧ ᱠᱷᱟᱱ ᱤᱧ ᱦᱚᱸᱧ ᱠᱮᱴᱮᱡ ᱠᱮᱭᱟ, ᱤᱧ ᱠᱮᱴᱮᱡ ᱠᱮᱭᱟ, ᱤᱧ ᱠᱮᱴᱮᱡ ᱠᱮᱭᱟ, ᱤᱧ ᱠᱮᱴᱮᱡ ᱠᱮᱭᱟ, ᱤᱧ ᱠᱮᱴᱮᱡ ᱠᱮᱭᱟ᱾ ᱢᱚᱱᱮ ᱡᱤᱣᱤ᱾ ᱮ ᱵᱟᱹᱵᱩ, ᱱᱤᱛ ᱮᱱᱟᱝ ᱥᱟᱹᱱᱛᱤᱧ ᱵᱩᱡᱷᱟᱹᱣ ᱠᱮᱜᱼᱟ, ᱱᱚᱣᱟ ᱫᱩᱠᱷᱤᱞᱤ ᱡᱤᱣᱤ ᱨᱮ᱾ ᱦᱩᱲᱩᱝ ᱰᱤᱜᱤᱨ ᱡᱩᱞᱩᱜ ᱡᱤᱣᱤ, 5 ᱴᱟᱠᱟ ᱟᱭᱤᱥᱠᱨᱤᱢ ᱞᱮᱠᱟ ᱨᱮᱭᱟᱲ ᱜᱤᱧ ᱵᱩᱡᱷᱟᱹᱣ ᱠᱮᱜᱼᱟ᱾ ᱤᱧ ᱨᱮ ᱯᱟᱹᱛᱭᱟᱹᱣ ᱫᱚᱦᱚᱭ ᱢᱮ ᱦᱮᱱᱟ᱾ ᱤᱫᱤᱭᱤᱧ ᱢᱮᱥᱮ ᱥᱟᱸᱜᱟᱛ, ᱟᱢ ᱡᱟᱦᱟᱸᱢ ᱡᱚᱢᱟ, ᱤᱧ ᱦᱚᱸ ᱚᱱᱟᱜᱤᱧ ᱡᱚᱢᱟ᱾ ᱟᱢ ᱡᱩᱫᱤ ᱵᱟᱢ ᱡᱚᱢᱟ, ᱤᱧ ᱦᱚᱸ ᱵᱟᱹᱧ ᱡᱚᱢᱟ᱾ ᱮᱱᱦᱚᱸ ᱤᱫᱤᱭᱤᱧ ᱢᱮ᱾ ᱤᱧ ᱧᱮᱞ ᱠᱟᱛᱮ ᱤᱧᱟᱹᱜ ᱫᱩᱠ ᱵᱟᱢ ᱵᱩᱡᱷᱟᱹᱣ ᱫᱟᱲᱮᱭᱟᱜ ᱠᱟᱱᱟ᱾ ᱮᱴᱟᱜᱟᱜ ᱜᱤᱧ, ᱜᱚᱴᱟᱜᱟᱜ ᱜᱤᱧ, ᱜᱚᱴᱟᱜᱟᱜ ᱜᱤᱧ, ᱜᱚᱴᱟᱜᱟᱜ ᱜᱤᱧ, ᱜᱚᱴᱟᱜᱟᱜ ᱜᱤᱧ ᱠᱷᱚᱡᱚᱜ ᱠᱟᱱᱟ᱾ ᱮ ᱥᱟᱸᱜᱟᱛ, ᱟᱢᱟᱜ ᱫᱩᱠ ᱠᱚᱥᱴᱚ ᱧᱮᱞ ᱠᱟᱛᱮ ᱟᱨ ᱟᱢᱟᱜ ᱠᱟᱛᱷᱟ ᱟᱸᱡᱚᱢ ᱠᱟᱛᱮ ᱤᱧᱟᱹᱜ ᱢᱮᱫ ᱫᱟᱜ ᱫᱚ ᱢᱮᱫ ᱫᱟᱜ ᱥᱩᱱᱩᱡ ᱡᱚᱨᱚ ᱪᱟᱵᱟᱜ ᱞᱮᱠᱟᱧ ᱵᱩᱡᱷᱟᱹᱣ᱾